ᱵᱚᱭᱦᱟ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱫᱚ ᱥᱯᱮᱱ ᱠᱷᱚᱱ ᱠᱤᱱ ᱦᱮᱡ ᱟᱠᱟᱱ ᱟᱵᱚ ᱤᱱᱰᱤᱭᱟ ᱡᱷᱟᱲᱠᱷᱚᱸᱰ ᱨᱮᱠᱤᱱ ᱵᱚᱞᱚ ᱟᱠᱟᱱ, ᱩᱱᱠᱤᱱ ᱛᱟᱞᱟᱨᱮ ᱟᱹᱰᱤ ᱵᱮᱵᱟᱹᱲᱤᱡ ᱱᱟᱦᱟᱪᱟᱨ ᱠᱚ ᱠᱟᱹᱢᱤ ᱠᱮᱫᱟ, ᱡᱟᱦᱟᱸ ᱫᱚ ᱦᱟᱸᱥᱰᱤᱦᱟᱹ ᱠᱩᱧᱡᱤ ᱟᱹᱛᱩ ᱴᱚᱴᱷᱟ ᱨᱮᱱ ᱱᱩᱠᱩ ᱠᱚ ᱠᱟᱹᱢᱤ ᱠᱮᱫᱟ ᱵᱮᱵᱟᱹᱲᱤᱡ᱾ ᱛᱚ ᱥᱟᱱᱟᱢ ᱠᱚᱜᱮ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱟᱵᱚᱣᱟᱜ HM Soren YouTube channel. ᱛᱚᱵᱮ ᱵᱚᱭᱦᱟ ᱠᱚ, ᱱᱩᱠᱤᱱ ᱥᱯᱮᱱ ᱨᱮᱱ ᱡᱩᱨᱤᱯᱟᱹᱨᱤ ᱡᱟᱦᱟᱸ ᱫᱚ ᱱᱩᱠᱤᱱ ᱢᱚᱴᱳ ᱵᱞᱚᱜ ᱠᱤᱱ ᱵᱮᱱᱟᱣ ᱵᱟᱲᱟᱭᱮᱫ ᱠᱟᱱ ᱛᱟᱦᱮᱸᱜᱼᱟ, ᱡᱟᱦᱟᱸ ᱫᱚ ᱩᱱᱠᱤᱱᱟᱜ ᱟᱵᱚ ᱡᱷᱟᱲᱠᱷᱚᱸᱰ ᱥᱮ ᱤᱱᱰᱤᱭᱟ ᱵᱚᱞᱚᱜ ᱞᱟᱹᱜᱤᱫ ᱥᱩᱨᱩᱣᱟᱛ ᱫᱚ ᱩᱱᱠᱤᱱ ᱫᱚ ᱯᱟᱠᱤᱥᱛᱟᱱ, ᱤᱱᱟᱹ ᱠᱟᱛᱮ ᱵᱟᱝᱞᱟᱫᱮᱥ ᱠᱤᱱ ᱮᱱᱴᱨᱤ ᱠᱮᱫᱟ, ᱵᱟᱝᱞᱟᱫᱮᱥ ᱠᱷᱚᱡ ᱫᱚ ᱟᱵᱚ ᱤᱱᱰᱤᱭᱟ ᱠᱤᱱ ᱮᱱᱴᱨᱤ ᱠᱮᱫᱟ᱾ ᱛᱚ ᱤᱱᱰᱤᱭᱟ ᱮᱱᱴᱨᱤ ᱠᱟᱛᱮ ᱡᱟᱦᱟᱸ ᱫᱚ ᱟᱵᱚ ᱡᱷᱟᱲᱠᱷᱚᱸᱰ ᱠᱤᱱ ᱵᱚᱞᱚᱭᱮᱱ ᱠᱷᱟᱡ ᱩᱱᱠᱤᱱ ᱫᱩᱢᱠᱟ ᱦᱟᱸᱥᱰᱤᱦᱟᱹ ᱛᱷᱟᱱᱟ ᱠᱩᱧᱡᱤ ᱟᱹᱛᱩ ᱨᱮ ᱡᱟᱦᱟᱸ ᱫᱚ ᱥᱩᱱᱥᱟᱱ ᱡᱟᱭᱜᱟ ᱢᱚᱭᱫᱟᱱ ᱨᱮᱠᱤᱱ ᱩᱱᱠᱤᱱ ᱢᱤᱫᱴᱮᱡ ᱛᱟᱦᱮᱱᱚᱜ ᱞᱟᱹᱜᱤᱫ ᱠᱤᱱ ᱴᱮᱱᱴ ᱠᱤᱱ ᱵᱮᱱᱟᱣ ᱠᱮᱫᱟ, ᱡᱟᱦᱟᱸ ᱫᱚ ᱦᱩᱭᱩᱜ ᱠᱟᱱᱟ ᱛᱟᱹᱨᱤᱠᱷ 1 ᱢᱟᱨᱪ 2024 ᱦᱤᱞᱳᱜ 12 ᱵᱟᱡᱮ ᱞᱮᱠᱟ ᱠᱤᱱ ᱚᱱᱟ ᱴᱟᱺᱰᱤ ᱨᱮ ᱴᱮᱱᱴ ᱠᱤᱱ ᱵᱮᱱᱟᱣ ᱠᱮᱫᱟ ᱟᱨ ᱚᱸᱰᱮ ᱠᱤᱱ ᱛᱟᱦᱮᱱᱚᱜ ᱠᱤᱱ ᱜᱚᱴᱟ ᱠᱮᱫᱟ᱾ ᱱᱚᱝᱠᱟ ᱞᱮᱠᱟ 12 ᱵᱟᱡᱮ, 11-12 ᱵᱟᱡᱮ ᱥᱚᱢᱚᱭ ᱚᱱᱟ ᱠᱩᱧᱡᱤ ᱟᱹᱛᱩ ᱨᱮᱱ ᱟᱴᱴᱤ ᱠᱚᱲᱟ ᱠᱚ ᱦᱮᱡ ᱞᱮᱱᱟ ᱟᱨ ᱩᱱᱠᱤᱱ ᱛᱟᱞᱟᱨᱮ ᱱᱟᱦᱟᱪᱟᱨ ᱠᱚ ᱠᱟᱹᱢᱤ ᱠᱮᱫᱟ᱾ ᱩᱱᱤ ᱵᱟᱵᱟ ᱦᱚᱲ ᱫᱚ ᱩᱱᱤ ᱠᱚ ᱥᱟᱵ ᱠᱮᱫᱮᱭᱟ ᱟᱨ ᱛᱤ ᱠᱚ ᱛᱚᱞ ᱠᱮᱫ ᱛᱟᱭᱟ ᱟᱨ ᱠᱚ ᱫᱟᱞᱮ ᱠᱟᱱᱟ᱾ ᱟᱨ ᱩᱱᱤ ᱳᱢᱮᱱ, ᱡᱟᱦᱟᱸ ᱫᱚ ᱜᱚᱜᱚ ᱦᱚᱲ, ᱩᱱᱤ ᱫᱚ ᱚᱱᱟ ᱥᱟᱭᱤᱰ ᱥᱮᱫ ᱨᱮᱜᱮ ᱩᱱᱤ ᱪᱮᱛᱟᱱ ᱨᱮ ᱱᱟᱦᱟᱪᱟᱨ ᱠᱚ ᱠᱟᱹᱢᱤ ᱠᱚ ᱮᱦᱚᱵ ᱮᱱᱟ᱾ ᱡᱚᱠᱷᱚᱱ ᱜᱮ ᱟᱨ ᱩᱱᱠᱩ ᱠᱚ ᱢᱮᱛᱟᱣ ᱠᱤᱱ ᱠᱟᱱᱟ, "ᱠᱟᱹᱣᱢᱟᱹᱣ ᱠᱷᱟᱡ ᱱᱚᱰᱮ ᱜᱮ ᱜᱚᱡ ᱜᱤᱰᱤ ᱠᱟᱵᱮᱱ ᱞᱮ᱾" ᱚᱱᱠᱟ ᱠᱚ ᱢᱮᱛᱟᱣ ᱠᱤᱱ ᱠᱟᱱᱟ, "ᱟᱵᱮᱱ ᱞᱮ ᱜᱚᱡ ᱜᱤᱰᱤ ᱠᱟᱵᱮᱱᱟ, ᱟᱞᱚᱵᱮᱱ ᱠᱟᱹᱣᱢᱟᱹᱣᱟ, ᱵᱟᱠᱷᱟᱡ ᱞᱮ ᱜᱚᱡ ᱜᱤᱰᱤ ᱠᱟᱵᱮᱱᱟ", ᱱᱚᱝᱠᱟ ᱠᱚ ᱢᱮᱛᱟᱣ ᱠᱤᱱ ᱠᱟᱱᱟ᱾ ᱢᱮᱱᱠᱷᱟᱱ ᱩᱱᱠᱤᱱ ᱵᱚᱛᱚᱨ ᱛᱮ ᱪᱮᱫ ᱜᱮ ᱵᱟᱹᱠᱤᱱ ᱠᱟᱹᱣᱢᱟᱹᱣ ᱞᱮᱫᱟ᱾ ᱟᱨ ᱩᱱᱤ ᱡᱟᱦᱟᱸᱭ ᱠᱩᱲᱤ, ᱳᱢᱮᱱ, ᱩᱱᱤ ᱫᱚ ᱟᱭᱟᱜ ᱱᱚᱝᱠᱟᱭ ᱞᱟᱹᱭ ᱠᱮᱫᱟ ᱟᱨ ᱤᱱᱥᱴᱟᱜᱨᱟᱢ, ᱴᱩᱭᱴᱟᱨ, ᱱᱚᱝᱠᱟᱱᱟᱜ ᱥᱳᱥᱟᱞ ᱢᱤᱰᱤᱭᱟ ᱨᱮ ᱩᱱᱤ ᱯᱳᱥᱴ ᱠᱮᱫᱟ᱾ ᱯᱳᱥᱴ ᱠᱮᱫ ᱠᱷᱟᱡ ᱟᱵᱚ ᱫᱩᱢᱠᱟ ᱨᱮᱱ ᱡᱟᱦᱟᱸᱭ ᱞᱟᱹᱴᱩ ᱞᱟᱹᱴᱩ ᱯᱚᱫᱟᱫᱷᱤᱠᱟᱨᱤ ᱢᱮᱱᱟᱜ ᱠᱚ, ᱩᱱᱠᱩ ᱴᱷᱮᱱ ᱪᱟᱞᱟᱣ ᱮᱱᱟ ᱟᱨ ᱩᱱᱠᱤᱱᱟᱜ ᱮᱠᱥᱮᱱ ᱠᱚ ᱦᱟᱛᱟᱣ ᱠᱮᱫᱟ᱾ ᱟᱨ ᱟᱹᱰᱤ ᱫᱩᱠ ᱜᱮ ᱜᱟᱢᱵᱷᱤᱨ ᱩᱱᱤ ᱪᱳᱴ ᱠᱮᱫᱮᱭᱟᱠᱚ ᱟᱨ ᱩᱱᱤ ᱫᱚ ᱱᱤᱛᱚᱜ ᱫᱚ ᱢᱮᱱᱟᱭ ᱠᱮᱫᱮᱭᱟ ᱯᱷᱩᱞᱳ ᱡᱷᱟᱱᱳ ᱦᱚᱥᱯᱤᱴᱟᱞ ᱨᱮ, ᱚᱸᱰᱮ ᱮᱰᱢᱤᱴ ᱢᱮᱱᱟᱭ ᱠᱮᱫᱮᱭᱟ᱾ ᱛᱚ ᱫᱩᱢᱠᱟ ᱪᱮᱫ ᱡᱷᱟᱲᱠᱷᱚᱸᱰ, ᱱᱚᱣᱟ ᱟᱵᱚ ᱵᱷᱟᱨᱚᱛ ᱫᱤᱥᱚᱢ ᱜᱮ ᱵᱟᱫᱱᱟᱢ ᱪᱟᱵᱟᱭᱮᱱᱟ ᱱᱩᱠᱩ ᱟᱴᱴᱤ ᱠᱨᱤᱢᱤᱱᱟᱞ ᱠᱷᱟᱹᱛᱤᱨ ᱛᱮ᱾ ᱛᱚ ᱫᱚ ᱥᱟᱵ ᱠᱟᱜ ᱠᱚᱜᱮᱭᱟ ᱠᱚ, ᱱᱚᱜᱼᱚᱭ ᱥᱠᱨᱤᱱ ᱨᱮᱯᱮ ᱧᱮᱞᱮᱫ ᱠᱟᱱ, ᱡᱟᱦᱟᱸ ᱫᱚ ᱟᱵᱚ ᱥᱟᱱᱛᱟᱲ ᱦᱚᱯᱚᱱ ᱠᱟᱱ ᱜᱮᱭᱟ ᱠᱚ, ᱩᱱᱠᱩᱣᱟᱜ ᱧᱩᱛᱩᱢ ᱠᱚ ᱚᱞ ᱠᱟᱫᱟ ᱟᱨ ᱚᱠᱟ ᱟᱹᱛᱩ ᱨᱮᱱ ᱠᱟᱱᱟ ᱠᱚ, ᱥᱟᱱᱟᱢ ᱠᱚ ᱰᱤᱴᱮᱞᱥ ᱠᱚ ᱚᱞ ᱠᱟᱫᱟ᱾ ᱟᱨ ᱥᱮ ᱦᱚᱸᱜᱼᱚᱭ ᱯᱮ ᱧᱮᱞᱮᱫ ᱠᱟᱱ ᱜᱮᱭᱟ ᱥᱠᱨᱤᱱ ᱨᱮ᱾ ᱛᱚ ᱵᱚᱭᱦᱟ ᱠᱚ, ᱟᱨ ᱥᱯᱮᱱ ᱨᱮᱱ ᱩᱱᱤ ᱵᱟᱵᱟ ᱦᱚᱲ, ᱩᱱᱤ ᱪᱮᱫ ᱮ ᱢᱮᱱᱫᱟ, ᱱᱤᱛᱚᱜ ᱚᱱᱟ ᱵᱚᱱ ᱟᱸᱡᱚᱢ ᱠᱟᱜ ᱜᱮ᱾ इंग्लिश में बोल। हाँ, ठीक है sir. Actually, we are sorry for the incidents, but whatever action has taken by the administration, have you satisfied? अरे, नीचे करो ना। Sí, que sí, que Yes, thank you for a lot of time for the governor Jhankar. The police is very fast investigation. Three or four people is the time. Thank you, thank you, thank you, our police. Sorry. Thank you. नीचे करो यार। Thank you. Thank you, sir. Sorry for the incident and we are with you. Thank you. जो भी घटना हुआ था परसों, हम लोग बहुत त्वरित कार्रवाई किया गया है पुलिस के द्वारा। और मैं, हम लोग जिला प्रशासन की तरफ से उन लोगों को हर तरफ का मदद हम लोग कर रहे हैं पिछले 2 दिन से। और मैं हमारे डिस्ट्रिक्ट जज साहब को, जुडिशरी को भी धन्यवाद देना चाहता हूँ। बहुत त्वरित हम लोग कार्रवाई किया है और विक्टिम कंपनसेशन स्कीम के तहत हम लोग कमेटी, जो हमारा जज साहब का अध्यक्षता में है, 10 लाख रुपए हम लोग देने का निर्णय लिया था कल। आज हम लोग इमिडिएटली उनको उनका अकाउंट में यूरोस में हम लोग कन्वर्ट करके अभी इमिडिएटली हम लोग 10 लाख रुपए का कंपनसेशन उनका हस्बैंड को दिया गया। और हम लोग एसपी साहब के द्वारा अच्छा कार्रवाई हम लोग कर रहे हैं और कोशिश करेंगे कि जल्दी जल्दी उनका स्पीडी ट्रायल होकर कन्विक्शन करा। आज का क्या प्रोग्राम है सर इनका, कब जा रहे हैं? अभी हमको जो सूचना मिली है, कल यहाँ से। प्रशासन पूरी सुरक्षा व्यवस्था के साथ इनको कंप्लीट। सर, यहाँ पर ये इनको क्या जिले से माने बाहर आप लोग सुरक्षा में भेजेंगे? 100%। सर, और कोई सपोर्ट इनको दिया जा रहा है यहाँ जिला प्रशासन की तरफ से, क्या क्या सपोर्ट देंगे? अभी ऑलरेडी मैंने बोल चुका हूँ, हम लोग जो भी स्कीम के तहत कंपनसेशन देना है, हम लोग दे चुका है। और उनको जो भी जिस तरफ को भी हेल्प चाहिए, हम लोग तैयार हैं। और मैं पर्सनली अपना मैं फ़ोन नंबर भी शेयर किया हूँ, कभी भी उनको हेल्प चाहिए तो we are always ready. Thank you. Ji.